ᱵᱤᱨ ᱠᱷᱚᱱ ᱱᱤᱛᱚᱜ ᱩᱰᱩᱠ ᱦᱩᱭᱱᱟ, ᱩᱵ ᱠᱚᱞᱤᱧ ᱦᱟᱞᱟᱝ ᱵᱟᱲᱟ ᱠᱮᱫᱟ᱾ ᱟᱨ ᱛᱚ ᱱᱚᱜᱼᱚᱭ ᱱᱚᱰᱮ ᱡᱷᱚᱞᱟ ᱨᱮᱯᱮ ᱧᱮᱞ ᱫᱟᱲᱮᱭᱟᱜᱼᱟ, ᱱᱚᱣᱟ ᱪᱮᱛᱟᱱ ᱨᱮ ᱥᱟᱠᱟᱢ ᱞᱤᱧ ᱞᱟᱫᱮ ᱟᱠᱟᱫᱟ᱾ ᱛᱚ ᱡᱚᱦᱟᱨ ᱜᱮ ᱥᱟᱱᱟᱢ ᱜᱟᱛᱮ ᱠᱚ, ᱤᱧᱟᱹᱜ ᱱᱚᱣᱟ ᱨᱟᱡᱽᱠᱩᱢᱟᱨ ᱢᱩᱨᱢᱩ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱚ ᱤᱧ ᱫᱚ ᱛᱤᱦᱤᱧ ᱯᱮ ᱧᱮᱞ ᱫᱟᱲᱮᱭᱟᱹᱧᱟ, ᱱᱚᱜᱼᱚᱭ ᱱᱚᱰᱮ ᱜᱟᱹᱰᱤ ᱢᱮᱱᱟᱜ ᱛᱤᱧᱟᱹ ᱟᱨ ᱧᱮᱞ ᱫᱟᱲᱮᱭᱟᱜ ᱠᱟᱱᱟ ᱯᱮ ᱯᱩᱨᱟᱹ ᱡᱚᱝᱜᱚᱞ᱾ ᱛᱚ ᱡᱚᱝᱜᱚᱞ ᱨᱮ ᱛᱤᱦᱤᱧ ᱫᱚ ᱢᱟᱥᱛᱤ ᱜᱷᱩᱢᱟᱹᱜ ᱦᱮᱡ ᱦᱩᱭ ᱠᱟᱱᱟ, ᱵᱚᱞᱮ ᱛᱚ ᱩᱵ ᱦᱟᱞᱟᱝ᱾ ᱤᱧ ᱢᱚᱛᱚ ᱫᱚ ᱵᱟᱝ, ᱟᱨᱦᱚᱸ ᱤᱧ ᱥᱟᱶᱛᱮ ᱟᱨ ᱢᱤᱫᱴᱮᱡ ᱢᱮᱱᱟᱭᱟ ᱜᱮ᱾ ᱦᱟᱹᱱᱤ ᱦᱟᱱᱛᱮ ᱯᱮ ᱧᱮᱞ ᱫᱟᱲᱮᱭᱟᱭᱟ᱾ ᱛᱚ ᱵᱟᱨ ᱦᱚᱲ ᱞᱤᱧ ᱦᱮᱡ ᱠᱟᱱᱟ ᱥᱮᱛᱟᱜ ᱥᱮᱛᱟᱜ᱾ ᱟᱹᱰᱤ ᱵᱮᱥ ᱱᱚᱣᱟ ᱵᱤᱨ ᱨᱮ ᱵᱩᱡᱷᱟᱹᱜ ᱠᱟᱱᱟ, ᱛᱤᱱᱟᱹᱜ ᱢᱚᱡᱽ ᱵᱩᱡᱷᱟᱹᱜ ᱠᱟᱱᱟ, ᱵᱚᱞᱮ ᱢᱳᱥᱚᱢ ᱦᱚᱸ ᱵᱮᱥ ᱜᱮᱭᱟ ᱱᱤᱛᱚᱜ ᱥᱚᱢᱚᱭ ᱫᱚ᱾ ᱛᱚ ᱟᱹᱰᱤ ᱵᱮᱥ ᱱᱤᱛᱚᱜ ᱧᱮᱞ ᱦᱩᱭᱩᱜ ᱠᱟᱱᱟ, ᱩᱵ ᱦᱟᱞᱟᱝ ᱞᱤᱧ ᱢᱮᱱᱛᱮ ᱞᱤᱧ ᱵᱚᱞᱚ ᱟᱠᱟᱱᱟ, ᱞᱤᱧ ᱧᱟᱢ ᱮᱫᱟ ᱥᱮ ᱵᱟᱹᱞᱤᱧ ᱧᱟᱢ ᱮᱫᱟ᱾ ᱛᱚ ᱫᱮᱞᱟ ᱟᱜᱮ ᱟᱜᱮ ᱛᱮ ᱧᱮᱞ ᱛᱟᱵᱚᱱ ᱯᱮ᱾ ᱵᱤᱨ ᱠᱷᱚᱱ ᱱᱤᱛᱚᱜ ᱩᱰᱩᱠ ᱦᱩᱭᱱᱟ, ᱩᱵ ᱠᱚᱞᱤᱧ ᱦᱟᱞᱟᱝ ᱵᱟᱲᱟ ᱠᱮᱫᱟ᱾ ᱟᱨ ᱦᱟᱞᱟᱝ ᱜᱷᱟᱹᱲᱤᱡ ᱫᱚ ᱟᱯᱮ ᱠᱚ ᱵᱟᱹᱞᱤᱧ ᱫᱮᱠᱷᱟᱣ ᱫᱟᱲᱮᱭᱟᱜ ᱯᱮᱭᱟ, ᱛᱚ ᱚᱱᱟ ᱞᱟᱹᱜᱤᱫ ᱛᱮ ᱥᱚᱨᱤ᱾ ᱟᱨ ᱱᱤᱛᱚᱜ ᱫᱚ ᱦᱟᱞᱟᱝ ᱵᱟᱲᱟ ᱦᱩᱭᱱᱟ, ᱛᱚ ᱱᱤᱛᱚᱜ ᱫᱚ ᱵᱤᱨ ᱠᱷᱚᱱ ᱞᱤᱧ ᱩᱰᱩᱠ ᱮᱱᱟ᱾ ᱟᱨ ᱱᱚᱱᱛᱮ ᱯᱮ ᱧᱮᱞ ᱫᱟᱲᱮᱭᱟᱜᱼᱟ ᱨᱳᱰ, ᱨᱳᱰ ᱠᱷᱚᱱ ᱡᱟᱥᱴ ᱱᱚᱜᱼᱚ ᱱᱚᱰᱮ ᱜᱟᱹᱰᱤ ᱞᱤᱧ ᱛᱤᱸᱜᱩ ᱟᱠᱟᱫ ᱛᱟᱦᱮᱸᱜᱼᱟ᱾ ᱟᱨ ᱱᱚᱰᱮ ᱢᱤᱫᱴᱮᱡ, ᱨᱚᱲ ᱛᱟᱞᱟᱝ ᱢᱤᱫ ᱵᱟᱨ ᱠᱟᱛᱷᱟ, ᱨᱚᱲ ᱛᱟᱞᱟᱝ ᱢᱮᱱᱛᱮ᱾ ᱞᱟᱡᱟᱜ ᱠᱟᱱᱟ, ᱵᱟᱭ ᱨᱚᱲ ᱮᱫᱟ, ᱢᱤᱫ ᱵᱟᱨ ᱠᱟᱛᱷᱟ ᱮᱠᱫᱚᱢ ᱵᱟᱭ ᱨᱚᱲ ᱮᱫᱟ᱾ ᱛᱚ ᱴᱷᱤᱠ ᱜᱮᱭᱟ, ᱟᱹᱞᱤᱧ ᱩᱵ ᱞᱤᱧ ᱦᱟᱞᱟᱝ ᱵᱟᱲᱟ ᱠᱮᱫᱟ, ᱛᱚ ᱦᱟᱞᱟᱝ ᱜᱷᱟᱹᱲᱤᱡ ᱢᱟ ᱵᱟᱹᱞᱤᱧ ᱩᱫᱩᱜ ᱫᱟᱲᱮᱭᱟᱜ ᱯᱮᱭᱟ, ᱛᱚ ᱱᱤᱛᱚᱜ ᱦᱟᱞᱟᱝ ᱠᱟᱛᱮ ᱞᱤᱧ ᱫᱮᱠᱷᱟᱣ ᱟᱯᱮ ᱠᱟᱱᱟ ᱛᱤᱱᱟᱹᱜ ᱜᱟᱱ ᱞᱤᱧ ᱦᱟᱞᱟᱝ ᱠᱟᱫᱟ᱾ ᱛᱚ ᱱᱚᱜᱼᱚᱭ ᱱᱚᱰᱮ ᱡᱷᱚᱞᱟ ᱨᱮᱯᱮ ᱧᱮᱞ ᱫᱟᱲᱮᱭᱟᱜᱼᱟ, ᱱᱚᱣᱟ ᱪᱮᱛᱟᱱ ᱨᱮ ᱥᱟᱠᱟᱢ ᱞᱤᱧ ᱞᱟᱫᱮ ᱟᱠᱟᱫᱟ, ᱫᱚᱦᱚ ᱠᱟᱣᱫᱟ ᱵᱚᱞᱮ᱾ ᱟᱨ ᱱᱚᱜᱼᱚᱭ ᱱᱤᱝᱠᱟᱹ ᱡᱟᱫᱟ ᱫᱚ ᱵᱟᱝ, ᱢᱤᱫ ᱜᱷᱟᱹᱲᱤ ᱜᱮ ᱥᱚᱢᱚᱭ ᱞᱤᱧ ᱦᱟᱛᱟᱣ ᱞᱮᱫᱟ, ᱛᱚ ᱡᱟᱫᱟ ᱫᱚ ᱵᱟᱹᱞᱤᱧ ᱦᱟᱞᱟᱝ ᱫᱟᱲᱮᱭᱟᱫᱟ᱾ ᱛᱚ ᱴᱷᱤᱠ ᱜᱮᱭᱟ, ᱱᱤᱛᱚᱜ ᱫᱚ ᱱᱚᱣᱟ ᱵᱤᱨ ᱠᱷᱚᱱ ᱫᱚ ᱩᱰᱩᱠᱚᱜ ᱦᱩᱭᱩᱜ ᱠᱟᱱᱟ᱾ ᱛᱚ ᱤᱱᱠᱟᱹ ᱜᱮ ᱦᱟᱞᱟᱝ ᱵᱟᱲᱟ ᱦᱩᱭᱱᱟ ᱛᱷᱚᱲᱟ ᱜᱟᱱ, ᱢᱤᱫ ᱜᱷᱟᱹᱲᱤ ᱜᱮ ᱴᱟᱭᱤᱢ ᱯᱟᱥ ᱞᱮᱠᱟᱞᱤᱧ ᱵᱚᱞᱚᱭᱮᱱᱟ, ᱤᱱᱟᱹᱜ ᱜᱟᱱ ᱞᱤᱧ ᱦᱟᱞᱟᱝ ᱠᱮᱫᱟ ᱟᱨ ᱵᱟᱝ᱾ ᱛᱚ ᱪᱟᱞᱟᱜ ᱦᱩᱭᱩᱜᱼᱟ ᱚᱲᱟᱜ ᱛᱮ᱾ ᱛᱚ ᱴᱷᱤᱠ ᱜᱮᱭᱟ, ᱦᱟᱞᱟᱝ ᱜᱷᱟᱹᱲᱤ ᱵᱟᱹᱞᱤᱧ ᱫᱟᱲᱮᱭᱟᱜ ᱛᱮ, ᱛᱚ ᱚᱱᱟ ᱞᱟᱹᱜᱤᱫ